ᱟᱪᱪᱷᱟ, ᱱᱚᱜᱼᱚᱭ ᱱᱚᱫᱤᱭᱟ ᱡᱮᱞᱟ ᱨᱮᱱᱟᱜ ᱠᱚᱞᱞᱟᱱᱤ ᱵᱤᱨ ᱥᱤᱫᱩ ᱱᱚᱜᱚᱨ ᱟᱹᱛᱩ ᱨᱮ ᱡᱟᱦᱟᱸ ᱱᱚᱜᱼᱚᱭ ᱦᱟᱸᱜ ᱫᱷᱟᱫᱽᱨᱟ ᱦᱟᱴᱟ ᱯᱮ ᱜᱚᱦᱚᱲ ᱜᱤᱰᱤ ᱠᱮᱫ ᱫᱚ, ᱟᱫᱚ ᱱᱚᱣᱟ ᱫᱚ ᱪᱮᱫ ᱠᱷᱟᱹᱛᱤᱨ ᱵᱚᱱ ᱜᱚᱦᱚᱲ ᱜᱤᱰᱤ ᱠᱮᱜᱼᱟ ᱟᱨ ᱚᱠᱟ ᱴᱚᱞᱟ ᱠᱷᱚᱱ ᱯᱮ ᱜᱚᱦᱚᱲ ᱜᱤᱰᱤᱭᱮᱜᱼᱟ, ᱱᱚᱣᱟ ᱠᱟᱹᱴᱤᱡ ᱵᱤᱱ ᱞᱟᱹᱭ ᱛᱟᱵᱚᱱᱟ᱾ ᱠᱚᱞᱞᱟᱱᱤ ᱵᱤᱨ ᱥᱤᱫᱩ ᱱᱚᱜᱚᱨ ᱠᱷᱚᱱ ᱛᱮᱦᱮᱧ ᱫᱷᱟᱫᱽᱨᱟ ᱦᱟᱴᱟᱜ ᱞᱮ ᱜᱚᱦᱚᱲᱮᱫ ᱫᱚ ᱥᱟᱠᱨᱟᱛ ᱵᱟᱥᱠᱮ ᱢᱤᱫ ᱦᱟᱯᱛᱟ ᱯᱚᱨᱮ ᱫᱷᱟᱫᱽᱨᱟ ᱦᱟᱴᱟᱜ ᱞᱮ, ᱱᱚᱣᱟ ᱫᱚ ᱡᱚᱵᱮ ᱴᱚᱞᱟ ᱠᱷᱚᱱ ᱞᱮ ᱜᱚᱦᱚᱲ ᱜᱤᱰᱤᱭᱮᱜᱼᱟ᱾ ᱱᱚᱣᱟ ᱫᱚ ᱪᱮᱫ ᱠᱷᱟᱹᱛᱤᱨ ᱵᱚᱱ ᱜᱚᱦᱚᱲ ᱜᱤᱰᱤ ᱜᱮᱭᱟ? ᱱᱚᱣᱟ ᱨᱮᱭᱟᱜ ᱠᱷᱟᱹᱛᱤᱨ ᱦᱚᱸ ᱢᱮᱱᱟᱜ ᱜᱮᱭᱟ ᱵᱟᱹᱵᱩ᱾ ᱱᱚᱣᱟ ᱨᱮᱭᱟᱜ ᱠᱷᱟᱹᱛᱤᱨ ᱫᱚ ᱱᱚᱝᱠᱟᱱ ᱠᱟᱱᱟ, ᱱᱩᱭ ᱫᱚ ᱡᱩᱜᱽᱱᱤ ᱠᱟᱱᱟ᱾ ᱵᱚᱪᱷᱚᱨ ᱥᱟᱨᱟ ᱟᱵᱚᱣᱟᱜ ᱱᱟᱱᱟ ᱦᱩᱱᱟᱹᱨ ᱯᱚᱨᱚᱵᱽ ᱛᱟᱦᱮᱱ ᱛᱟᱵᱚᱱᱟ ᱠᱷᱮᱨᱣᱟᱲ ᱵᱚᱝᱥᱚ ᱨᱮ᱾ ᱟᱫᱚ ᱚᱱᱟ ᱠᱚ ᱥᱚᱵ ᱥᱟᱺᱦᱤᱡ ᱚᱲᱟᱜ ᱫᱩᱣᱟᱹᱨ ᱠᱚᱵᱚᱱ ᱵᱷᱟᱹᱞᱟᱹᱭ ᱞᱟᱹᱜᱤᱫ ᱛᱮᱵᱚᱱ ᱥᱟᱯᱷᱟ ᱥᱟᱹᱯᱷᱤ ᱞᱟᱹᱜᱤᱫ ᱛᱮ ᱜᱨᱟᱢ ᱟᱹᱛᱩ ᱠᱚ ᱵᱚᱱ ᱥᱟᱯᱷᱟᱭ ᱞᱟᱹᱜᱤᱫ ᱛᱮ ᱱᱩᱭ ᱡᱩᱜᱽᱱᱤ ᱵᱚᱱ ᱜᱚᱦᱚᱲ ᱜᱤᱰᱤᱭᱮ ᱠᱟᱱᱟ᱾ ᱱᱩᱭ ᱫᱚ ᱥᱚᱵ ᱥᱟᱺᱦᱤᱡ ᱠᱷᱚᱱ ᱵᱚᱱ ᱥᱚᱦᱟᱭ ᱠᱟᱱᱟ᱾ ᱟᱨ ᱱᱚᱣᱟ ᱠᱚ ᱡᱩᱫᱤ ᱵᱟᱵᱚᱱ ᱜᱚᱦᱚᱲ ᱜᱤᱰᱤᱭᱟ, ᱛᱟᱦᱚᱞᱮ ᱟᱵᱚᱣᱟᱜ ᱚᱥᱩᱵᱤᱫᱷᱟ ᱪᱮᱫ ᱠᱚ ᱦᱩᱭ ᱫᱟᱲᱮᱭᱟᱜᱼᱟ? ᱱᱚᱣᱟ ᱠᱚ ᱡᱩᱫᱤ ᱵᱟᱵᱚᱱ ᱜᱚᱦᱚᱲ ᱤᱫᱤᱭᱟ, ᱟᱵᱚ ᱱᱟᱣᱟ ᱯᱤᱲᱦᱤ ᱵᱚᱱ ᱧᱟᱢᱟ, ᱟᱹᱛᱩ ᱨᱮᱭᱟᱜ ᱱᱟᱱᱟ ᱨᱚᱠᱚᱢ ᱵᱷᱟᱹᱜᱤ ᱠᱟᱹᱢᱤ ᱵᱟᱝ ᱦᱩᱭ ᱫᱟᱲᱮᱭᱟᱜ ᱛᱟᱵᱚᱱᱟ, ᱨᱳᱜᱽ ᱟᱡᱟᱨ ᱟᱨᱦᱚᱸ ᱦᱤᱡᱩᱜ ᱜᱮᱭᱟ᱾ ᱱᱚᱣᱟ ᱫᱚ ᱟᱹᱛᱩ ᱫᱤᱥᱚᱢ ᱫᱚ ᱟᱹᱛᱩ ᱜᱨᱟᱢ ᱵᱚᱱ ᱥᱟᱯᱷᱟ ᱥᱟᱹᱯᱷᱤ ᱠᱮᱫ ᱛᱚᱨᱟᱭ ᱛᱮ ᱫᱷᱟᱫᱽᱨᱟ ᱦᱟᱴᱟᱜ ᱫᱚ ᱡᱩᱜᱽᱱᱤ ᱫᱚᱵᱚᱱ ᱜᱚᱦᱚᱲ ᱜᱤᱰᱤᱭᱟ᱾ ᱟᱫᱚ ᱱᱚᱣᱟ ᱫᱚ ᱪᱮᱫ ᱞᱮᱠᱟ ᱥᱟᱺᱦᱤᱡ ᱵᱚᱱ ᱜᱚᱦᱚᱲ ᱜᱤᱰᱤᱭᱟ? ᱢᱟᱱᱮ ᱯᱩᱭᱞᱩ ᱫᱚ ᱪᱮᱫ ᱵᱚᱱ ᱪᱤᱠᱟᱹᱭᱟ ᱟᱨ ᱪᱮᱫ ᱞᱮᱠᱟᱱ ᱢᱟᱨᱚᱱ ᱠᱚ ᱛᱟᱦᱮᱱ ᱠᱟᱱᱟ? ᱟᱪᱪᱷᱟ, ᱪᱮᱫ ᱞᱮᱠᱟᱱᱟᱜ? ᱦᱳᱭ, ᱱᱚᱣᱟ ᱫᱚ ᱦᱟᱸᱜ ᱯᱩᱭᱞᱩ ᱫᱚ ᱦᱟᱸᱜ ᱪᱮᱫ ᱞᱮᱠᱟ ᱥᱟᱺᱦᱤᱡ ᱛᱮᱵᱚᱱ ᱵᱮᱵᱚᱦᱟᱨᱟ, ᱠᱟᱹᱢᱤ ᱵᱚᱱ ᱮᱛᱚᱦᱚᱵᱟ, ᱟᱨ ᱪᱮᱫ ᱠᱚ ᱵᱟᱨᱚᱱ ᱠᱚ ᱛᱟᱦᱮᱱ ᱠᱟᱱ ᱛᱟᱵᱚᱣᱟ? ᱱᱚᱣᱟ ᱨᱮᱭᱟᱜ ᱯᱩᱭᱞᱩ ᱮᱛᱚᱦᱚᱵ ᱫᱚ ᱱᱚᱣᱟ ᱟᱹᱛᱩ ᱨᱮ ᱡᱩᱜᱽᱱᱤ ᱜᱤᱰᱤ ᱜᱚᱦᱚᱲ ᱜᱤᱰᱤ ᱞᱟᱹᱜᱤᱫ ᱛᱮ ᱟᱵᱚ ᱚᱡᱷᱟ ᱵᱟᱵᱟᱭ ᱛᱟᱦᱮᱱ ᱛᱟᱵᱚᱱᱟ᱾ ᱩᱱᱤ ᱪᱮᱫ ᱞᱮᱠᱟ ᱫᱤᱥ ᱦᱩᱫᱤᱥᱮ ᱮᱢᱟ ᱵᱚᱱᱟ, ᱪᱮᱫ ᱡᱤᱱᱤᱥ ᱠᱚ ᱟᱹᱜᱩᱭ ᱞᱟᱜᱟᱜᱼᱟ, ᱟᱫᱚ ᱚᱱᱟ ᱧᱚᱜ ᱞᱮᱠᱟ ᱛᱮᱵᱚᱱ ᱠᱟᱹᱢᱤᱭᱮᱫᱼᱟ᱾ ᱟᱨ ᱥᱚᱝᱥᱟᱨ ᱥᱟᱢᱟᱱ ᱠᱚᱦᱚᱸ ᱫᱚᱨᱠᱟᱨᱚᱜ ᱠᱟᱱ ᱜᱮᱭᱟ᱾ ᱱᱚᱣᱟ ᱟᱫᱚ ᱱᱩᱭ ᱫᱚ ᱟᱵᱚ ᱟᱹᱛᱩ ᱵᱟᱦᱮᱨ ᱨᱮ ᱡᱩᱜᱽᱱᱤ ᱨᱮᱫᱚ ᱵᱚᱱ ᱜᱚᱦᱚᱲ ᱜᱤᱰᱤ ᱦᱚᱴᱚ ᱠᱟᱭᱟ᱾ ᱟᱪᱪᱷᱟ ᱜᱚᱢᱠᱮ, ᱟᱫᱚ ᱱᱚᱜᱼᱚᱭ ᱱᱚᱣᱟ ᱡᱩᱜᱽᱱᱤ ᱜᱚᱦᱚᱲ ᱜᱤᱰᱤ ᱫᱚ, ᱱᱚᱣᱟ ᱫᱚ ᱥᱚᱢᱟᱡᱽ ᱨᱮ ᱪᱮᱫ ᱵᱤᱱ ᱞᱟᱹᱭᱟ ᱱᱚᱣᱟ ᱤᱫᱤ ᱠᱟᱛᱮᱫ? ᱵᱟᱨᱭᱟ ᱜᱟᱱ ᱠᱟᱛᱷᱟ ᱞᱟᱹᱭ ᱵᱤᱱ ᱱᱚᱣᱟ ᱤᱫᱤ ᱠᱟᱛᱮᱫ᱾ ᱥᱚᱢᱟᱡᱽ ᱦᱚᱲ ᱴᱷᱮᱱ ᱢᱤᱫᱴᱟᱝ ᱯᱟᱥᱱᱟᱣ ᱵᱤᱱ ᱡᱮ ᱱᱚᱣᱟ ᱡᱩᱜᱽᱱᱤ ᱜᱚᱦᱚᱲ ᱜᱤᱰᱤ ᱫᱚ ᱟᱵᱚᱣᱟᱜ ᱥᱚᱢᱟᱡᱽ ᱨᱮ ᱪᱮᱫ ᱞᱟᱹᱠᱛᱤ ᱠᱟᱱᱟ ᱥᱮ ᱵᱟᱝ ᱠᱟᱱᱟ? ᱱᱚᱣᱟ ᱡᱩᱜᱽᱱᱤ ᱜᱚᱦᱚᱲ ᱜᱤᱰᱤ ᱫᱚ ᱟᱵᱚᱣᱟᱜ ᱥᱚᱢᱟᱡᱽ ᱨᱮ ᱞᱟᱹᱠᱛᱤ ᱠᱟᱱ ᱜᱮᱭᱟ᱾ ᱠᱟᱨᱚᱱ ᱱᱚᱣᱟ ᱫᱚ ᱵᱚᱪᱷᱚᱨ ᱯᱩᱨᱟᱹᱣ ᱨᱮ ᱜᱚᱦᱚᱲ ᱜᱤᱰᱤ ᱜᱮ ᱦᱩᱭᱩᱜᱼᱟ᱾ ᱵᱚᱪᱷᱚᱨ ᱯᱩᱨᱟᱹᱣ ᱨᱮ ᱟᱨ ᱢᱤᱢᱤᱫᱴᱟᱝ ᱴᱚᱞᱟ ᱵᱟᱹᱥᱤ ᱠᱚᱨᱮ ᱫᱚᱠᱚ ᱟᱠᱚ ᱤᱪᱪᱷᱟᱹ ᱢᱚᱛᱚ ᱠᱚ ᱠᱟᱹᱢᱤ ᱠᱟᱱᱟ, ᱢᱮᱱᱠᱷᱟᱱ ᱱᱚᱣᱟ ᱨᱮᱭᱟᱜ ᱱᱤᱭᱚᱢ ᱫᱚ ᱦᱩᱭᱩᱜ ᱠᱟᱱᱟ, ᱱᱚᱣᱟ ᱢᱟᱜᱽ ᱵᱚᱸᱜᱟ ᱡᱮᱦᱮᱛᱩ ᱜᱩᱛᱤ ᱫᱟᱹᱥᱤ ᱠᱚᱵᱚᱱ ᱵᱤᱫᱟᱹᱭᱮᱫ ᱠᱚᱣᱟ, ᱟᱵᱚ ᱵᱚᱨᱛᱚᱱ ᱵᱚᱱ ᱮᱢᱟ ᱠᱚ ᱠᱟᱱᱟ᱾ ᱟᱫᱚ ᱚᱱᱟ ᱦᱤᱥᱟᱹᱵ ᱛᱮ ᱵᱚᱪᱷᱚᱨ ᱯᱚᱨᱚᱵᱽ ᱨᱮ ᱱᱟᱱᱟ ᱦᱩᱱᱟᱹᱨ ᱯᱚᱨᱚᱵᱽ ᱛᱟᱦᱮᱱ ᱛᱟᱵᱚᱱ ᱜᱮᱭᱟ ᱥᱮ ᱵᱚᱪᱷᱚᱨ ᱨᱮ᱾ ᱟᱫᱚ ᱚᱱᱟ ᱠᱚ ᱥᱚ ᱥᱤᱬᱤᱡ ᱠᱚ ᱡᱟᱛᱮ ᱡᱚᱛᱚ ᱵᱚᱱ ᱥᱟᱢᱴᱟᱣ ᱤᱫᱤᱭᱟ᱾ ᱞᱮᱴᱚ ᱠᱚ, ᱯᱤᱴᱷᱟᱹ ᱠᱚ, ᱥᱟᱠᱨᱟᱛ ᱨᱮᱵᱚᱱ ᱡᱚᱢ ᱟᱠᱟᱫ ᱚᱱᱟ ᱠᱷᱟᱹᱡᱟᱹᱲᱤ ᱛᱟᱵᱮᱱ ᱠᱚ, ᱱᱚᱣᱟ ᱠᱚ ᱥᱟᱯᱷᱟ ᱥᱟᱹᱯᱷᱤ ᱞᱟᱹᱜᱤᱫ ᱛᱮ ᱵᱟᱦᱨᱮ ᱱᱩᱭ ᱡᱳᱜᱤᱱᱤ ᱫᱚᱵᱚᱱ ᱜᱚᱦᱚᱲ ᱩᱰᱩᱠᱮ ᱠᱟᱱᱟ᱾ ᱟᱫᱚ ᱥᱚᱢᱟᱡᱽ ᱨᱮ ᱪᱮᱫ ᱵᱤᱱ ᱞᱟᱹᱭ ᱟᱠᱚᱣᱟ ᱡᱮ ᱟᱵᱚ ᱱᱚᱣᱟ ᱥᱚᱢᱟᱡᱽ ᱨᱮᱱ ᱦᱚᱲ ᱠᱚ ᱱᱚᱝᱠᱟ ᱜᱚᱦᱚᱲ ᱜᱤᱰᱤ ᱨᱮᱱᱟᱜ ᱞᱟᱹᱠᱛᱤ ᱠᱟᱱ ᱜᱮᱭᱟ ᱥᱮ ᱵᱟᱝ ᱠᱟᱱᱟ? ᱟᱫᱚ ᱱᱚᱣᱟ ᱢᱟ ᱮᱠᱟᱞ ᱜᱮ ᱞᱟᱹᱠᱛᱤ ᱠᱟᱱ ᱛᱟᱵᱚᱱᱟ, ᱵᱟᱠᱷᱟᱱ ᱚᱱᱮ ᱚᱱᱠᱟ ᱚᱱᱮᱞᱤᱧ ᱞᱟᱹᱭᱮᱫ ᱫᱚ, ᱱᱟᱲᱟ ᱯᱤᱲᱟᱹ ᱵᱚᱱ ᱧᱟᱢᱟ ᱡᱩᱫᱤ ᱵᱟᱵᱚᱱ ᱜᱚᱦᱚᱲ ᱜᱤᱰᱤᱭᱟ᱾ ᱟᱫᱚ ᱟᱹᱛᱩ ᱫᱤᱥᱚᱢ ᱠᱚ ᱚᱱᱮ ᱰᱟᱢᱟᱰᱳᱞ ᱧᱚᱜ ᱜᱮ ᱛᱟᱦᱮᱱ ᱛᱟᱵᱚᱱᱟ, ᱥᱩᱠ ᱥᱟᱶᱟᱨ ᱛᱮ ᱵᱟᱵᱚᱱ ᱛᱟᱦᱮᱱᱟ᱾ ᱟᱨ ᱱᱚᱜᱼᱚ ᱱᱚᱝᱠᱟ ᱵᱷᱟᱹᱜᱤ ᱵᱷᱟᱹᱞᱟᱹᱭ ᱠᱟᱹᱢᱤ ᱨᱮ ᱵᱟᱵᱚᱱ ᱜᱟᱱᱟ᱾ ᱡᱮᱢᱚᱱ ᱧᱮᱞ ᱵᱤᱱ, ᱥᱮᱸᱫᱽᱨᱟ ᱠᱟᱨᱠᱟ ᱦᱚᱲ ᱠᱚᱫᱚ ᱡᱳᱜᱤᱱᱤ ᱚᱠᱟ ᱥᱮᱫ ᱨᱮ ᱢᱮᱱᱟᱭᱟ ᱥᱮ ᱚᱠᱟ, ᱱᱚᱣᱟ ᱫᱤᱥ ᱦᱩᱫᱤᱥ ᱠᱚ ᱵᱟᱲᱟᱭ ᱟᱠᱟᱫ, ᱩᱱᱠᱩ ᱫᱚᱠᱚ ᱤᱭᱟᱹᱭ ᱟᱠᱟᱫ᱾ ᱚᱱᱟ ᱞᱮᱠᱟᱛᱮ ᱥᱩᱵᱷᱚ ᱠᱟᱹᱢᱤ ᱠᱚ ᱧᱟᱢᱮᱫ ᱛᱮ, ᱵᱷᱟᱹᱜᱤ ᱡᱤᱱᱤᱥ ᱠᱚ ᱧᱟᱢᱮᱫ ᱛᱮ, ᱩᱱᱤ ᱡᱳᱜᱤᱱᱤ ᱦᱚᱸ ᱞᱟᱹᱠᱛᱤ ᱡᱤᱱᱤᱥ ᱠᱟᱱ ᱜᱮᱭᱟ᱾ ᱩᱱᱤ ᱵᱚᱪᱷᱚᱨ ᱯᱩᱨᱟᱹ ᱨᱮ ᱟᱵᱚᱣᱟᱜ ᱫᱤᱥᱚᱢ ᱜᱚᱨᱟᱢ ᱠᱚᱨᱮ ᱫᱚ ᱛᱟᱦᱮᱱ ᱜᱮᱭᱟ᱾ ᱢᱮᱱᱠᱷᱟᱱ ᱩᱱᱤ ᱵᱤᱫᱟᱹᱭ ᱜᱤᱰᱤ ᱞᱟᱹᱜᱤᱫ ᱫᱚ ᱚᱱᱟ ᱵᱚᱪᱷᱚᱨ ᱥᱮᱥ ᱨᱮ ᱢᱤᱫ ᱫᱷᱟᱣ ᱱᱚᱣᱟ ᱢᱟᱜᱽ ᱵᱚᱸᱜᱟ ᱨᱮ ᱥᱟᱠᱨᱟᱛ ᱛᱟᱭᱱᱚᱢ ᱵᱚᱱ ᱜᱚᱦᱚᱲ ᱜᱤᱰᱤᱭᱮᱭᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱵᱤᱱᱟᱜ ᱩᱯᱨᱩᱢ ᱠᱟᱹᱴᱤᱡ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱪᱳᱭᱛᱚᱱᱭᱚ ᱦᱟᱸᱥᱫᱟ, ᱴᱚᱞᱟ ᱡᱚᱵᱮ ᱴᱚᱞᱟ, ᱟᱹᱛᱩ ᱫᱚ ᱵᱤᱨ ᱥᱤᱫᱩ ᱱᱚᱜᱚᱨ ᱠᱟᱱ ᱛᱟᱞᱮᱭᱟ᱾ ᱚᱱᱟ ᱨᱮᱭᱟᱜ ᱢᱤᱫᱴᱟᱝ ᱥᱟᱠᱷᱟ ᱥᱮ ᱦᱚᱯᱚᱱ ᱟᱹᱛᱩ ᱫᱚ ᱛᱟᱞᱮ ᱡᱚᱵᱮ ᱴᱚᱞᱟ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ᱾